ᱦᱟᱭ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ ᱤᱭᱩᱴᱩᱵᱽ ᱪᱮᱱᱮᱞ ᱨᱮ᱾ ᱱᱚᱜᱼᱚᱭ ᱛᱤᱦᱤᱧ ᱦᱮᱡ ᱠᱟᱱᱟ ᱢᱤᱫᱴᱮᱱ ᱵᱤᱥᱮᱥ ᱨᱟᱱ ᱥᱮ ᱵᱷᱤᱴᱟᱢᱤᱱ ᱞᱮᱠᱟᱱ ᱡᱤᱱᱤᱥ ᱞᱟᱹᱜᱤᱫ ᱛᱮ᱾ ᱥᱮ 1 ᱱᱚᱢᱵᱚᱨ ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱵᱤᱸᱫᱤ ᱟᱲᱟᱜ᱾ ᱵᱤᱸᱫᱤ ᱟᱲᱟᱜ ᱦᱚᱸ ᱡᱟᱦᱟᱸᱭ ᱠᱚᱢᱡᱳᱨ ᱦᱚᱲ ᱞᱟᱹᱜᱤᱫ ᱛᱮ ᱡᱩᱫᱤ ᱡᱚᱢ ᱞᱮᱠᱷᱟᱡ, ᱨᱚᱦᱚᱲ ᱠᱟᱛᱮ ᱭᱟ ᱛᱤᱠᱤ ᱠᱟᱛᱮ ᱡᱟᱦᱟᱸ ᱞᱮᱠᱟ ᱠᱟᱛᱮ ᱜᱮ, ᱩᱱᱤ ᱦᱚᱸ ᱟᱹᱰᱤ ᱯᱷᱟᱭᱫᱟᱭ ᱧᱟᱢ ᱮᱫᱟ᱾ ᱨᱩᱣᱟᱹᱜ ᱦᱚᱲ, ᱥᱮ ᱨᱩᱣᱟᱹᱜ ᱠᱟᱱ ᱩᱱᱤ ᱦᱚᱲ, ᱱᱚᱣᱟ ᱠᱳᱭ ᱥᱟᱭᱤᱰ ᱤᱯᱷᱮᱠᱴ ᱵᱟᱹᱱᱩᱜᱼᱟ, ᱥᱮ ᱢᱮᱱᱟᱜᱼᱟ, ᱚᱱᱟ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱱᱤᱛ ᱦᱟᱹᱵᱤᱡ ᱛᱮ ᱥᱟᱭᱤᱰ ᱤᱯᱷᱮᱠᱴ ᱫᱚ ᱟᱹᱣᱨᱤᱧ ᱵᱩᱡᱽ ᱧᱟᱢᱟ᱾ ᱟᱨᱦᱚᱸ ᱥᱟᱶᱛᱮ ᱚᱠᱟ ᱫᱚ ᱦᱟᱸᱰᱮ ᱥᱤᱥᱤᱫ ᱠᱟᱱ ᱩᱵ ᱟᱭᱳ ᱜᱚ, ᱚᱱᱟ ᱫᱚ ᱢᱤᱫᱴᱮᱱ ᱰᱟᱝᱨᱟ ᱠᱟᱴᱟ ᱟᱲᱟᱜ ᱠᱚ ᱢᱮᱛᱟᱜ ᱠᱟᱱᱟ, ᱚᱱᱟ ᱦᱚᱸ ᱨᱩᱣᱟᱹᱜ ᱦᱚᱲ ᱞᱟᱹᱜᱤᱫ ᱟᱹᱰᱤ ᱵᱷᱟᱜᱮ ᱜᱮᱭᱟ᱾ ᱟᱞᱮ ᱥᱮᱫ ᱫᱟᱜ ᱵᱟᱝ ᱠᱷᱟᱹᱛᱤᱨ ᱛᱮ ᱱᱚᱜᱼᱚᱭ ᱟᱲᱟᱜ ᱠᱚᱦᱚᱸ ᱨᱚᱸᱜᱚ ᱪᱟᱵᱟᱣ ᱠᱟᱱᱟ, ᱵᱟᱠᱷᱟᱱ ᱢᱚᱡᱽ ᱛᱤᱧ ᱩᱫᱩᱜ ᱠᱮᱯᱮᱭᱟ᱾ ᱱᱚᱜᱼᱚᱭ ᱯᱮ ᱧᱮᱞ, ᱱᱚᱜᱼᱚᱭ ᱥᱤᱫ ᱠᱟᱫᱟ, ᱟᱨ ᱚᱱᱟᱜᱮ ᱥᱤᱫ ᱫᱟᱱᱮ ᱜᱚᱪᱷᱟᱣ ᱟᱠᱟᱫ, ᱟᱨ ᱱᱤᱛᱚᱜ ᱦᱚᱸ ᱚᱱᱟᱜᱮ ᱥᱤᱥᱤᱫ ᱠᱟᱱᱟ᱾ ᱡᱟᱦᱟᱸᱭ ᱠᱚᱢᱡᱳᱨᱮ ᱟᱹᱭᱠᱟᱹᱣᱟ, ᱨᱩᱣᱟᱹ ᱠᱟᱱᱟᱭ ᱥᱮ ᱜᱤᱫᱽᱨᱟᱹ ᱮᱸᱜᱟᱛ ᱦᱚᱲ ᱦᱚᱸ, ᱡᱩᱫᱤ ᱱᱚᱣᱟ ᱥᱤᱫ ᱠᱟᱛᱮ ᱡᱚᱢ ᱦᱚᱪᱚ ᱞᱟᱭ ᱠᱷᱟᱡ, ᱛᱤᱠᱤ ᱠᱟᱛᱮ ᱡᱚᱢ ᱫᱚ ᱦᱟᱲᱦᱟᱫ ᱟᱹᱭᱠᱟᱹᱜᱼᱟ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ, ᱱᱚᱣᱟ ᱡᱟᱹᱱᱩᱢ ᱠᱟᱱᱟ, ᱚᱱᱟ ᱫᱚ ᱰᱟᱝᱨᱟ ᱠᱟᱴᱟ ᱟᱲᱟᱜ ᱨᱮᱭᱟᱜ᱾ ᱵᱟᱹᱭᱦᱟᱹᱲ ᱠᱚᱨᱮ ᱛᱟᱦᱮᱱᱟ ᱚᱱᱟ ᱫᱚ, ᱫᱟᱜ ᱡᱟᱭᱜᱟ ᱨᱮᱜᱮ᱾ ᱱᱤᱛᱚᱜ ᱫᱚ ᱱᱚᱣᱟ ᱥᱚᱰᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱚᱱᱟ ᱥᱚᱰᱚᱜ ᱫᱚ ᱟᱸᱡᱮᱫ ᱠᱟᱱᱟ, ᱨᱚᱦᱚᱲ ᱠᱟᱱᱟ, ᱯᱩᱨᱟᱹ ᱜᱟᱡᱟᱲ ᱜᱮᱭᱟ᱾ ᱱᱚᱣᱟ ᱥᱤᱫ ᱞᱟᱹᱜᱤᱫ ᱢᱤᱫ ᱟᱹᱛᱩ ᱠᱷᱚᱱ ᱫᱚᱥᱨᱟ ᱟᱹᱛᱩ ᱞᱮ ᱦᱮᱡ ᱠᱟᱱᱟ᱾ ᱤᱱᱟᱹᱜ ᱜᱮ ᱵᱷᱟᱜᱮ ᱡᱤᱱᱤᱥ ᱠᱟᱱᱟ᱾ ᱡᱟᱦᱟᱸᱭ ᱵᱟᱰᱟᱭ ᱦᱚᱲ ᱢᱟ ᱢᱚᱡᱽ ᱜᱮ, ᱵᱟᱠᱚ ᱵᱟᱰᱟᱭ ᱦᱚᱲ ᱞᱟᱹᱜᱤᱫ ᱛᱮ ᱱᱚᱣᱟ ᱫᱚ ᱵᱷᱤᱰᱤᱭᱳ ᱫᱚᱧ ᱵᱮᱱᱟᱣ ᱮᱫᱟ, ᱡᱮᱢᱚᱱ ᱩᱱᱠᱩ ᱠᱚ ᱵᱟᱰᱟᱭ, ᱱᱚᱣᱟ ᱠᱚ ᱤᱭᱩᱡᱽ, ᱵᱚᱞᱮ ᱵᱤᱱ ᱴᱟᱠᱟ ᱠᱷᱚᱨᱪᱟ ᱛᱮ ᱱᱚᱣᱟ ᱨᱟᱱ ᱠᱚ ᱡᱚᱢ ᱫᱟᱲᱮᱭᱟᱜ᱾ ᱟᱹᱰᱤ ᱩᱥᱟᱹᱨᱟ ᱨᱮᱡᱟᱞᱴ ᱮᱢᱚᱜᱼᱟ, ᱟᱹᱰᱤ ᱩᱥᱟᱹᱨᱟ, ᱰᱟᱠᱴᱚᱨ ᱨᱟᱱ ᱠᱷᱚᱱ ᱡᱟᱹᱥᱛᱤ ᱵᱷᱤᱴᱟᱢᱤᱱ ᱞᱟᱹᱜᱤᱫ ᱛᱮᱫᱚ᱾ ᱢᱤᱫ ᱦᱟᱯᱛᱟ ᱡᱩᱫᱤ ᱡᱚᱢ ᱞᱮᱠᱷᱟᱱ ᱞᱟᱜᱟᱛᱟᱨ ᱛᱷᱚᱲᱟ ᱛᱷᱚᱲᱟ, ᱦᱚᱲ ᱫᱚ ᱵᱮᱨᱮᱞ ᱠᱟᱛᱮ ᱦᱚᱸ ᱠᱚ ᱨᱤᱫ ᱠᱟᱛᱮ ᱠᱚ ᱡᱚᱢᱮᱫ ᱠᱟᱱ ᱜᱮᱭᱟ᱾ ᱟᱢ ᱛᱤᱠᱤ ᱠᱟᱛᱮ ᱡᱚᱢ ᱞᱮᱠᱷᱟᱡ ᱦᱚᱸ ᱢᱤᱫ ᱦᱟᱯᱛᱟ ᱨᱮᱡᱟᱞᱴ ᱮᱢ ᱧᱮᱞᱟ᱾ ᱱᱚᱣᱟ ᱢᱤᱫ ᱦᱟᱯᱛᱟ ᱨᱮ ᱵᱚᱞᱮ ᱪᱮᱴᱷᱟᱢ ᱟᱹᱭᱠᱟᱹᱣᱟ, ᱛᱤᱱᱟᱹᱜ ᱨᱟᱱ ᱛᱮ ᱛᱤᱱᱟᱹᱜ ᱯᱷᱩᱨᱛᱤ ᱵᱟᱢ ᱪᱮᱴᱷᱟᱜᱼᱟ, ᱚᱱᱟ ᱠᱷᱚᱱ ᱩᱥᱟᱹᱨᱟᱢ ᱪᱮᱴᱷᱟᱜᱼᱟ ᱱᱚᱣᱟᱛᱮ᱾ ᱟᱨ ᱱᱚᱣᱟ ᱠᱳᱭ ᱥᱟᱭᱤᱰ ᱤᱯᱷᱮᱠᱴ ᱵᱟᱹᱱᱩᱜᱼᱟ, ᱦᱟᱹᱨᱭᱟᱹᱲ ᱡᱤᱱᱤᱥ ᱠᱟᱱᱟ, ᱢᱚᱡᱽ ᱡᱤᱱᱤᱥ ᱠᱟᱱᱟ᱾ ᱥᱤᱛᱩᱝ ᱫᱤᱱ ᱦᱚᱸ ᱧᱟᱢᱚᱜ ᱜᱮᱭᱟ ᱚᱱᱠᱟ ᱫᱟᱜ ᱢᱮᱥᱟ ᱡᱟᱭᱜᱟ ᱨᱮ, ᱟᱨ ᱵᱟᱠᱷᱟᱡ ᱫᱚ ᱵᱚᱨᱥᱟ ᱫᱤᱱ ᱢᱟ ᱜᱚᱴᱟ ᱧᱟᱢᱚᱜ ᱜᱮ᱾ ᱮᱠᱮᱱ ᱧᱮᱞ ᱴᱷᱤᱠ ᱠᱟᱜ ᱯᱮ, ᱱᱚᱜᱼᱚᱭ ᱡᱟᱹᱱᱩᱢ, ᱚᱱᱟ ᱫᱚ ᱡᱟᱹᱱᱩᱢᱚᱜᱼᱟ ᱱᱚᱜᱼᱚᱭ᱾ ᱡᱟᱹᱱᱩᱢᱚᱜᱼᱟ᱾ ᱟᱨ ᱱᱚᱝᱠᱟ ᱟᱲᱟᱜ ᱱᱚᱜᱼᱚᱭ, ᱟᱨ ᱚᱱᱟ ᱥᱟᱠᱟᱢ ᱵᱚᱱ ᱧᱮᱞ ᱞᱮᱠᱷᱟᱡ ᱡᱩᱢ ᱧᱚᱜ ᱠᱟᱛᱮᱫ, ᱱᱚᱜᱼᱚᱭ ᱧᱮᱞᱚᱜ ᱠᱟᱱᱟ, ᱥᱟᱭᱜᱟᱫ ᱢᱟᱪᱷᱟ ᱜᱮ ᱧᱮᱞᱚᱜ ᱠᱟᱱᱟ᱾ ᱡᱚᱢ ᱨᱮᱦᱚᱸ ᱟᱹᱰᱤ ᱢᱚᱡᱟ ᱟᱹᱭᱠᱟᱹᱜᱼᱟ᱾ ᱴᱷᱤᱠ ᱜᱮᱭᱟ, ᱵᱷᱤᱰᱤᱭᱳ ᱞᱟᱢᱵᱟᱜ ᱠᱟᱱᱟ, ᱫᱤᱥᱟᱹ ᱫᱚᱦᱚ ᱠᱟᱛᱟ ᱵᱚᱱ ᱯᱮ, ᱱᱚᱣᱟ ᱪᱮᱱᱮᱞ ᱨᱮ ᱱᱚᱝᱠᱟᱱᱟᱜ ᱵᱤᱥᱮᱥ ᱵᱤᱥᱮᱥ ᱨᱟᱱ ᱨᱮᱦᱮᱫ ᱠᱚ ᱦᱤᱡᱩᱜ ᱠᱟᱱᱟ᱾ ᱟᱨ ᱠᱩᱥᱤ ᱢᱮᱱᱟᱜ ᱛᱟᱯᱮ ᱠᱷᱟᱱ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱡᱟᱣᱜᱮ ᱚᱱᱠᱟ ᱵᱷᱤᱰᱤᱭᱳ ᱯᱮ ᱧᱮᱞ ᱤᱫᱤ ᱫᱟᱲᱮᱭᱟᱜᱼᱟ᱾ ᱦᱟᱸᱰᱮ ᱵᱟᱹᱵᱩᱭ ᱫᱩᱲᱩᱵ ᱠᱟᱱᱟ᱾ ᱴᱷᱤᱠ ᱜᱮᱭᱟ, ᱤᱱᱠᱟ ᱜᱮ ᱵᱷᱤᱰᱤᱭᱳ ᱞᱟᱢᱵᱟᱜ ᱠᱟᱱᱟ᱾ ᱪᱟᱸᱫᱳ ᱦᱚᱸ ᱦᱟᱱᱮ ᱡᱷᱟᱹᱞ ᱯᱚᱞᱟᱜ ᱠᱟᱱᱟᱭ᱾ ᱵᱟᱹᱵᱩ, ᱵᱟᱭ ᱚᱱᱠᱟᱭ ᱢᱮ᱾ ᱵᱟᱭ ᱵᱟᱭ᱾